ᱪᱮᱠᱟ ᱵᱟᱰᱟᱭ ᱢᱟᱥᱮ ᱛᱚᱵᱮ ᱱᱤᱛᱚᱜ ᱟᱢ ᱤᱧ ᱫᱟᱨᱟ ᱯᱷᱳᱱ ᱢᱮ ᱢᱟ᱾ ᱯᱷᱳᱱ ᱫᱟᱲᱮᱭᱟᱜᱼᱟ? ᱵᱟᱢ ᱯᱷᱳᱱ ᱫᱟᱲᱮᱭᱟᱜᱼᱟ᱾ ᱪᱮᱠᱟ ᱵᱟᱹᱧ ᱯᱷᱳᱱᱟ? ᱤᱧ ᱴᱷᱮᱱ ᱢᱳᱵᱟᱭᱤᱞ ᱛᱟᱦᱮᱱ, ᱪᱮᱠᱟ ᱵᱟᱹᱧ ᱯᱷᱳᱱ ᱫᱟᱲᱮᱭᱟᱜᱼᱟ? ᱟᱨ ᱡᱩᱫᱤ ᱤᱧᱤᱧ ᱯᱷᱳᱱᱟᱢ ᱠᱷᱟᱱ ᱢᱤᱫ ᱫᱷᱟᱣ ᱩᱱᱤᱭᱟᱜ ᱛᱮ, ᱛᱚ ᱩᱱᱤ ᱟᱨᱮᱢ ᱯᱷᱳᱱ ᱫᱟᱲᱮᱭᱟᱜᱼᱟ᱾ ᱵᱟᱠᱷᱟᱡ ᱪᱮᱠᱟᱢ ᱧᱟᱢ ᱛᱮ ᱩᱱᱤ ᱱᱚᱢᱵᱚᱨ? ᱢᱟ ᱞᱟᱹᱭ ᱢᱮ᱾ ᱪᱤᱠᱟᱢ ᱧᱟᱢᱟ? ᱢᱟ ᱛᱚᱵᱮ ᱱᱤᱛ ᱤᱧ ᱠᱟᱛᱮ ᱯᱷᱳᱱ ᱫᱟᱲᱮᱭᱟᱜᱼᱟ? ᱵᱟᱢ ᱯᱷᱳᱱ ᱫᱟᱲᱮᱭᱟᱜᱼᱟ᱾ ᱦᱮᱸ, ᱯᱷᱳᱱ ᱛᱟᱦᱮᱱ ᱜᱮ ᱥᱮᱸᱫᱽᱨᱟ ᱧᱟᱢ, ᱪᱤᱠᱟ ᱵᱟᱹᱧ ᱧᱟᱢᱟ? ᱢᱤᱫ ᱫᱷᱟᱣ ᱤᱧ ᱯᱷᱳᱱᱟᱢ ᱠᱷᱟᱡ, ᱚᱱᱟ ᱱᱚᱢᱵᱚᱨ ᱮᱢ ᱫᱤᱥᱟᱹ ᱠᱟᱜ ᱠᱷᱟᱡ ᱛᱚᱢ ᱯᱷᱳᱱ ᱫᱟᱲᱮᱭᱟᱭ ᱜᱮᱭᱟ᱾ ᱵᱷᱤᱰᱤᱭᱳ ᱢᱮ ᱢᱚᱡᱽ ᱛᱮ, ᱴᱷᱤᱠ? ᱟᱹᱰᱤ ᱢᱚᱡᱽ ᱛᱮ ᱵᱷᱤᱰᱤᱭᱳ ᱢᱮ᱾ ᱩᱱᱤ ᱤᱧ ᱡᱷᱩᱴ ᱠᱟᱛᱷᱟ ᱨᱮ ᱵᱚᱞᱮ ᱤᱧ ᱚᱱᱠᱟ ᱵᱚᱞᱮ ᱢᱮᱱᱤᱧ ᱠᱟᱱᱟ ᱵᱚᱞᱮ᱾ ᱟᱡ ᱫᱚ ᱟᱹᱰᱤ ᱥᱟᱹᱦᱤ ᱠᱟᱱᱟᱭ ᱵᱚᱞᱮ, ᱤᱧ ᱫᱚ ᱡᱷᱩᱴ᱾ ᱱᱤᱛᱚᱜ ᱫᱚ ᱮᱱᱟᱱ ᱫᱚ ᱟᱸᱡᱚᱢ ᱠᱟᱱᱟ᱾ ᱤᱱᱟᱹᱜ ᱜᱟᱞᱢᱟᱨᱟᱣ ᱠᱟᱱᱟ᱾ ᱮᱱᱟᱱ ᱫᱚ ᱟᱸᱡᱚᱢ ᱠᱟᱱᱟ᱾ ᱟᱨ ᱦᱩᱭᱮᱱ ᱠᱷᱟᱡ ᱫᱚ ᱦᱩᱭᱱᱟ᱾ ᱛᱚ ᱦᱚᱲ ᱥᱮᱫ ᱟᱹᱪᱩᱨ ᱱᱚᱛᱮ, ᱦᱚᱲ ᱥᱮᱫ, ᱱᱚᱛᱮ ᱦᱚᱲ᱾ ᱵᱚᱞᱮ ᱧᱮᱧᱮᱞ ᱵᱟᱞᱟ ᱦᱚᱸ ᱫᱚᱢᱮ ᱥᱮ ᱠᱚ ᱢᱮᱱᱟ ᱵᱚᱞᱮ, ᱵᱟᱠᱷᱟᱡ ᱫᱚ ᱦᱟᱲᱟᱢ ᱵᱩᱰᱷᱤ ᱠᱚ ᱱᱚᱣᱟ ᱠᱚ ᱤᱭᱟᱹᱭᱮᱫ ᱠᱟᱱ ᱜᱮᱭᱟ, ᱵᱮᱱᱟᱣᱮᱫ ᱠᱟᱱ ᱜᱮᱭᱟ᱾ ᱞᱟᱥᱴ ᱧᱚᱜ ᱨᱮᱧ ᱦᱮᱡ ᱮᱱᱟ᱾ ᱟᱫᱚ ᱨᱚᱲ ᱵᱚᱱ ᱮᱱᱟᱱ ᱯᱟᱨᱚᱢ ᱮᱱᱟ᱾ ᱦᱩᱭᱱᱟ ᱥᱮ ᱤᱱᱟᱹ ᱛᱮᱜᱮ ᱠᱚ ᱧᱮᱞ ᱵᱟᱱᱟ ᱦᱚᱲ ᱜᱮ ᱱᱩᱭ ᱦᱚᱸ ᱢᱮᱱᱟ, ᱵᱟᱝ ᱫᱚ ᱩᱱᱤ ᱴᱷᱮᱱ ᱤᱧ ᱫᱚᱦᱚᱭ ᱛᱮ ᱧᱩᱛᱩᱢ, ᱱᱩᱭ ᱦᱚᱸ ᱵᱟᱝ ᱫᱚ ᱦᱟᱹᱱᱤ ᱴᱷᱮᱱ ᱛᱟᱦᱮᱱ ᱛᱟᱭᱟ ᱧᱩᱛᱩᱢ᱾ ᱚᱱᱟ ᱠᱚ ᱞᱟᱹᱭ ᱠᱮᱫᱟ ᱛᱚ, ᱵᱟᱝ? ᱵᱷᱟᱜᱽ ᱵᱷᱟᱜᱽ ᱦᱚᱲ ᱵᱚᱱ ᱛᱟᱦᱮᱱ ᱠᱷᱟᱡ ᱫᱚ᱾ ᱤᱧ ᱠᱩᱞᱤᱭᱮᱭᱟᱹᱧ ᱵᱚᱨᱪᱚᱝ᱾ ᱦᱮᱸ, ᱠᱩᱞᱤᱭᱮᱢ᱾ ᱦᱮᱸ? ᱟᱢ ᱨᱚᱲ ᱢᱮ ᱱᱚᱣᱟ ᱨᱮ᱾ ᱠᱩᱞᱤ ᱠᱷᱟᱡ, ᱠᱩᱞᱤ ᱦᱚᱪᱚ ᱚᱱᱟ ᱵᱚᱞᱮ ᱢᱚᱡᱽ ᱦᱩᱭᱩᱜᱼᱟ, ᱤᱧᱟᱹᱜ ᱢᱚᱪᱟ ᱠᱷᱚᱱ ᱵᱚᱞᱮ ᱟᱲᱟᱝ ᱟᱸᱡᱚᱢᱚᱜᱼᱟ᱾ ᱵᱷᱤᱰᱤᱭᱳ ᱯᱮ ᱡᱷᱟᱞᱢᱟᱱᱟ ᱵᱚᱱ, ᱦᱤᱡᱩᱜ ᱢᱮ, ᱠᱩᱞᱤ ᱦᱚᱪᱚ ᱞᱟᱝ᱾ ᱪᱮᱫ ᱞᱮᱠᱟ ᱠᱟᱛᱷᱟ ᱠᱟᱱᱟ? ᱵᱚᱞᱮ ᱚᱱᱟ ᱨᱮ ᱤᱭᱟᱹ ᱛᱷᱚᱨ ᱵᱚᱞᱮ, ᱟᱨ ᱯᱟᱥᱱᱟᱣ ᱦᱩᱭᱩᱜᱼᱟ᱾ ᱟᱢ ᱜᱮᱢ ᱦᱮᱡ ᱮᱫᱟ ᱵᱚᱞᱮ ᱯᱟᱥᱱᱟᱣ ᱦᱩᱭᱩᱜᱼᱟ? ᱦᱮᱸ, ᱮᱱᱛᱮᱫ ᱵᱷᱤᱰᱤᱭᱳ ᱨᱮᱫᱚ ᱪᱮᱫ ᱱᱤᱭᱚᱢ ᱠᱟᱱᱟ? ᱚᱱᱟ ᱜᱮ᱾ ᱦᱮᱸ, ᱵᱚᱞᱮ᱾ ᱢᱮᱱᱫᱟ ᱱᱩᱭ ᱫᱚ ᱵᱚᱞᱮ ᱢᱟᱞᱮ ᱚᱱᱟ ᱜᱮ ᱢᱮᱱᱫᱟ ᱵᱚᱞᱮ ᱯᱟᱥᱱᱟᱣ ᱠᱷᱟᱡ ᱯᱟᱥᱱᱟᱣ, ᱤᱧ ᱦᱚᱸᱠᱚ ᱧᱮᱞᱮᱧᱟ, ᱩᱱᱤ ᱦᱚᱸᱠᱚ ᱧᱮᱞᱮᱧᱟ᱾ ᱟᱨ ᱤᱧᱟᱹᱜ ᱢᱚᱪᱟ ᱠᱷᱚᱱ ᱵᱚᱞᱮ ᱚᱠᱟ ᱠᱟᱛᱷᱟ ᱠᱟᱱᱟ, ᱚᱱᱟᱧ ᱞᱟᱹᱭᱟᱹᱧ ᱵᱚᱞᱮ, ᱟᱨ ᱚᱱᱟ ᱯᱷᱮᱥᱵᱩᱠ ᱥᱮ ᱤᱭᱩᱴᱩᱵᱽ ᱡᱚᱛᱚ ᱨᱮ ᱵᱚᱞᱮ, ᱦᱮᱸ᱾ ᱡᱚᱛᱚ ᱨᱮᱞᱮ ᱟᱯᱞᱳᱰ ᱫᱟᱲᱮᱭᱟᱜᱼᱟ? ᱦᱮᱸ᱾ ᱚ, ᱛᱚᱵᱮ ᱚᱠᱟ ᱨᱮᱱ ᱠᱟᱱᱟᱢ ᱟᱢ ᱫᱚ? ᱪᱟᱹᱞᱫᱚᱦᱟ᱾ ᱦᱮᱸ᱾ ᱚᱠᱟᱴᱟᱜ ᱴᱚᱞᱟ? ᱢᱟᱹᱡᱷᱤ ᱴᱚᱞᱟ᱾ ᱢᱟᱹᱡᱷᱤ ᱴᱚᱞᱟ᱾ ᱧᱩᱛᱩᱢ ᱛᱟᱢ? ᱧᱩᱛᱩᱢ ᱤᱧᱟᱹᱜ ᱥᱟᱹᱧᱡᱽᱞᱟᱹ ᱠᱟᱱᱟ᱾ ᱥᱟᱹᱧᱡᱽᱞᱟᱹ ᱪᱤᱞᱤ? ᱥᱟᱹᱧᱡᱽᱞᱟᱹ ᱦᱮᱢᱵᱨᱚᱢ᱾ ᱥᱟᱹᱧᱡᱽᱞᱟᱹ ᱦᱮᱢᱵᱨᱚᱢ᱾ ᱟᱨ ᱱᱩᱭ ᱟᱢ ᱵᱟᱜᱟᱞ ᱨᱮ ᱫᱩᱲᱩᱵ ᱠᱟᱱ, ᱱᱩᱭ ᱫᱚ ᱚᱠᱚᱭ ᱠᱟᱱᱟ? ᱱᱩᱭ ᱫᱚ ᱮᱱᱛᱮ ᱜᱟᱞᱢᱟᱨᱟᱣ ᱵᱟᱲᱟ ᱠᱟᱱ ᱛᱟᱦᱮᱱ, ᱟᱫᱚ ᱟᱛᱳ ᱥᱟᱹᱜᱟᱹᱭ ᱫᱚ ᱵᱚᱞᱮ ᱮᱱᱛᱮ ᱚᱸᱰᱮ ᱜᱮ ᱤᱧ ᱜᱚᱜᱚ ᱛᱷᱚ ᱚᱸᱰᱮᱱᱤᱡ ᱠᱟᱱᱟᱭ᱾ ᱦᱮᱸ᱾ ᱟᱫᱚ ᱚᱱᱟ ᱥᱟᱹᱜᱟᱹᱭ ᱫᱚ ᱵᱚᱞᱮ, ᱢᱮᱛᱟᱜ ᱢᱮ ᱵᱚᱭᱦᱟ ᱟᱹᱞᱤᱧ᱾ ᱚᱱᱛᱮ ᱠᱷᱚᱡ ᱫᱚᱵᱮᱱ ᱵᱚᱭᱦᱟᱜᱼᱟ? ᱦᱮᱸ᱾ ᱟᱫᱚ ᱱᱤᱛ ᱫᱚ ᱪᱮᱫᱟᱜ ᱠᱚ ᱛᱚᱞ ᱠᱟᱜ ᱵᱮᱱᱟ ᱛᱚᱵᱮ? ᱵᱚᱭᱦᱟᱜ ᱟᱵᱮᱱ ᱚᱱᱛᱮ ᱠᱷᱚᱡ? ᱟᱫᱚ ᱜᱟᱞᱢᱟᱨᱟᱜ ᱠᱟᱱᱟᱞᱤᱧ, ᱜᱟᱹᱦᱤᱨ ᱛᱮᱞᱤᱧ ᱜᱟᱞᱢᱟᱨᱟᱜ ᱠᱟᱱᱟ ᱛᱚ, ᱚᱱᱟ ᱛᱮᱠᱚ ᱛᱚᱞ ᱟᱠᱟᱫ ᱞᱤᱧᱟ᱾ ᱚᱱᱟ ᱚᱠᱟ ᱥᱟᱹᱜᱟᱹᱭ ᱵᱚᱭᱦᱟᱜ ᱠᱟᱱᱟᱞᱤᱧ, ᱦᱮᱸ᱾ ᱚᱱᱟ ᱫᱚ ᱵᱟᱹᱞᱤᱧ ᱯᱟᱸᱡᱟᱭᱮᱫᱟ᱾ ᱚ᱾ ᱟᱹᱞᱤᱧ ᱫᱚ ᱚᱱᱮ ᱵᱚᱞᱮ ᱜᱟᱞᱢᱟᱨᱟᱜ ᱠᱟᱱᱟᱞᱤᱧ᱾ ᱜᱟᱞᱢᱟᱨᱟᱜ ᱠᱟᱱᱟ ᱵᱮᱱ? ᱦᱮᱸ᱾ ᱵᱚᱞᱮ ᱟᱵᱮᱱ ᱫᱚ ᱚᱱᱟ ᱵᱚᱭᱦᱟ ᱥᱟᱹᱜᱟᱹᱭ ᱠᱟᱬᱜᱚ ᱯᱟᱨᱚᱢ ᱠᱟᱛᱮ ᱵᱚᱞᱮ ᱮᱴᱟᱜᱟᱜ ᱥᱟᱹᱜᱟᱹᱭ ᱵᱮᱱ ᱜᱟᱞᱢᱟᱨᱟᱜ ᱠᱟᱱᱟ, ᱦᱟᱝ? ᱡᱩᱨᱤ ᱯᱟᱹᱨᱤ ᱥᱟᱹᱜᱟᱹᱭ᱾ ᱴᱷᱤᱠ᱾ ᱟᱪᱪᱷᱟ᱾ ᱟᱨ ᱛᱤᱱᱟᱹᱜ ᱫᱤᱱ ᱠᱷᱚᱱ ᱵᱮᱱ ᱜᱟᱞᱢᱟᱨᱟᱜ ᱠᱟᱱᱟ? ᱟᱹᱰᱤ ᱠᱟᱹᱴᱤᱡ ᱠᱷᱚᱱ᱾ ᱟᱹᱰᱤ ᱠᱟᱹᱴᱤᱡ ᱠᱷᱚᱱ? ᱟᱪᱪᱷᱟ᱾ ᱟᱨ ᱵᱟᱹᱦᱩ ᱠᱩᱲᱤ ᱛᱚᱵᱮ ᱪᱮᱫ ᱱᱚᱣᱟ ᱥᱟᱹᱨᱤ ᱠᱟᱛᱷᱟ ᱜᱮᱭ ᱞᱟᱹᱭᱫᱟ ᱱᱩᱭ ᱫᱚ? ᱥᱟᱹᱨᱤ ᱠᱟᱛᱷᱟ ᱫᱚ ᱪᱮᱫ? ᱥᱟᱹᱨᱤ ᱠᱟᱛᱷᱟ ᱫᱚᱭ ᱞᱟᱹᱭᱫᱟ, ᱠᱟᱹᱴᱤᱡ ᱠᱷᱚᱡ ᱞᱤᱧ ᱜᱟᱞᱢᱟᱨᱟᱜ ᱠᱟᱱᱟ, ᱞᱮᱠᱤᱱ ᱩᱱ ᱡᱚᱠᱷᱚᱡ ᱫᱚ ᱛᱟᱭᱚᱢ ᱫᱚ ᱵᱟᱹᱞᱤᱧ ᱜᱟᱞᱢᱟᱨᱟᱜ ᱠᱟᱱ ᱛᱟᱦᱮᱸᱫ᱾ ᱡᱟ ᱠᱟᱹᱴᱤᱡ ᱨᱮᱞᱤᱧ ᱜᱟᱞᱢᱟᱨᱟᱣ ᱮᱱᱟ, ᱛᱟᱭᱚᱢ ᱫᱚ ᱫᱚᱞᱤᱧ ᱵᱟᱹᱜᱤ ᱠᱮᱫᱟ᱾ ᱵᱟᱹᱜᱤ ᱠᱮᱫ ᱛᱮ ᱤᱧ ᱦᱚᱸᱧ ᱡᱟᱶᱟᱭᱮᱱᱟ, ᱟᱨ ᱡᱟᱶᱟᱭ ᱠᱟᱛᱮ ᱦᱚᱸ ᱟᱡ ᱮ ᱵᱟᱲᱟᱭ ᱠᱮᱫᱟ ᱱᱩᱭ ᱫᱚᱭ ᱡᱟᱶᱟᱭᱮᱱᱟ, ᱛᱚᱭ ᱢᱮᱛᱟᱫᱤᱧᱟ, "ᱟᱢ ᱠᱩᱥᱤ ᱛᱮᱢ ᱡᱟᱶᱟᱭ ᱠᱟᱱᱟ, ᱟᱢᱟᱜ ᱠᱩᱥᱤ ᱨᱮᱜᱮ ᱛᱟᱦᱮᱱ ᱢᱮ᱾" ᱟᱨ ᱤᱱᱟᱹ ᱠᱟᱛᱮ ᱫᱚ ᱛᱟᱭᱚᱢ ᱫᱚ ᱵᱟᱹᱞᱤᱧ ᱜᱟᱞᱢᱟᱨᱟᱜ ᱠᱟᱱ ᱛᱟᱦᱮᱸᱜᱼᱟ᱾ ᱵᱟᱹᱞᱤᱧ ᱜᱟᱞᱢᱟᱨᱟᱜ ᱠᱟᱱ ᱛᱟᱦᱮᱸᱜᱼᱟ᱾ ᱤᱱᱟᱹ ᱠᱷᱚᱡ ᱛᱟᱭᱱᱚᱢ ᱛᱮᱫᱚ ᱚᱱᱠᱟ ᱜᱮ ᱪᱟᱞᱟᱜ ᱦᱤᱡᱩᱜ ᱨᱮ ᱧᱟᱯᱟᱢ ᱤᱭᱟᱹ ᱛᱚ ᱵᱩᱜᱤ ᱡᱩᱫᱟᱹ ᱢᱚᱡᱽ ᱜᱮᱞᱤᱧ ᱜᱟᱞᱢᱟᱨᱟᱜᱼᱟ᱾ ᱟᱡ ᱵᱟᱹᱦᱩ ᱦᱚᱸ ᱦᱮᱱᱟᱭᱟ, ᱟᱫᱚ ᱢᱚᱡᱽ ᱜᱮᱞᱮ ᱜᱟᱞᱢᱟᱨᱟᱜᱼᱟ ᱵᱩᱜᱤ ᱡᱩᱫᱟᱹ᱾ ᱟᱫᱚ ᱤᱱᱟᱹ ᱠᱟᱛᱮ ᱛᱟᱭᱚᱢ ᱛᱮᱫᱚ ᱦᱚᱨ ᱵᱤᱨ ᱨᱮᱦᱚᱸ ᱚᱱᱠᱟ ᱪᱟᱞᱟᱜ ᱟᱹᱧ ᱦᱤᱡᱩᱜ ᱟᱹᱧ, ᱤᱧ ᱫᱚ ᱜᱤᱫᱽᱨᱟᱹ ᱥᱟᱞᱟᱜ ᱤᱧ ᱢᱚᱛᱚᱡ ᱜᱤᱧ ᱪᱟᱞᱟᱜ ᱦᱤᱡᱩᱜᱼᱟ᱾ ᱱᱩᱠᱩ ᱠᱩᱞᱦᱤ ᱢᱩᱪᱟᱹᱫ ᱨᱮᱜᱮ ᱜᱟᱹᱰᱤ ᱠᱷᱚᱡ ᱞᱮ ᱯᱷᱮᱰᱚᱜᱼᱟ, ᱟᱫᱚᱞᱮ ᱪᱟᱞᱟᱜᱼᱟ᱾ ᱱᱩᱠᱩ ᱥᱟᱶ ᱫᱚ ᱵᱤᱨ ᱧᱟᱢᱚᱜᱼᱟ ᱚᱸᱰᱮ ᱯᱟᱨᱚᱢᱚᱜ ᱞᱟᱹᱜᱤᱫ᱾ ᱟᱫᱚ ᱩᱱ ᱥᱚᱢᱚᱭ ᱚᱱᱛᱮ ᱨᱮ ᱧᱟᱢ ᱠᱟᱛᱮ ᱪᱮᱫ ᱠᱚᱪᱚᱭ ᱢᱮᱛᱟᱣᱟᱹᱧᱟ, ᱱᱚᱝᱠᱟ ᱦᱟᱱᱠᱟ ᱵᱚᱞᱮ ᱪᱮᱫ ᱠᱚᱪᱚᱭ ᱢᱮᱛᱟᱹᱧᱟ, ᱜᱟᱞᱢᱟᱨᱟᱜ ᱟᱢ ᱥᱮ ᱵᱟᱢ ᱜᱟᱞᱢᱟᱨᱟᱜᱼᱟ ᱱᱮᱛᱟᱨ ᱫᱚ, ᱪᱤᱠᱟᱹ ᱟᱨ ᱪᱮᱫ ᱤᱧ ᱜᱟᱞᱢᱟᱨᱟᱜᱼᱟ, ᱱᱤᱛᱚᱜ ᱫᱚᱧ ᱜᱤᱫᱽᱨᱟᱹ ᱮᱸᱜᱟᱛ ᱮᱱᱟ, ᱡᱟᱶᱟᱭᱮᱱᱟᱹᱧ, ᱟᱢ ᱥᱚᱸᱜᱮ ᱱᱤᱛᱚᱜ ᱪᱤᱠᱟᱹᱧ ᱜᱟᱞᱢᱟᱨᱟᱜᱼᱟ? ᱟᱫᱚ ᱚᱱᱟᱧ ᱢᱮᱱ ᱨᱮ ᱱᱩᱭ ᱫᱚ ᱪᱮᱫ ᱠᱚᱪᱚ ᱱᱚᱝᱠᱟ ᱦᱟᱱᱠᱟᱭ ᱫᱷᱟᱢᱠᱟᱣᱤᱧᱟ, ᱵᱟᱢ ᱜᱟᱞᱢᱟᱨᱟᱜᱼᱟ, ᱪᱤᱠᱟᱹᱜᱼᱟ, ᱱᱚᱝᱠᱟ ᱢᱮ ᱦᱟᱱᱠᱟ ᱢᱮ᱾ ᱟᱫᱚ ᱪᱮᱫ ᱛᱟᱭᱚᱢ ᱛᱮᱫᱚ ᱤᱧ ᱫᱚ ᱩᱱ ᱡᱚᱠᱷᱚᱡ ᱠᱷᱚᱡ ᱜᱮ ᱚᱱᱠᱟ ᱛᱟᱭᱚᱢ ᱛᱮᱞᱤᱧ ᱜᱟᱞᱢᱟᱨᱟᱜ ᱜᱮᱭᱟ᱾ ᱤᱱᱟᱹ ᱠᱷᱚᱡ ᱫᱚ ᱛᱟᱭᱚᱢ ᱛᱮᱫᱚ ᱱᱚᱸᱰᱮᱧ ᱦᱮᱡ ᱮᱱᱟ, ᱚᱱᱠᱟ ᱫᱚ ᱤᱧ ᱵᱟᱹᱧ ᱪᱟᱞᱟᱣ ᱞᱮᱱᱟ, ᱚᱱᱟᱛᱮ ᱵᱟᱹᱧ ᱪᱟᱞᱟᱣ ᱵᱟᱲᱟᱜ ᱠᱟᱱ ᱛᱟᱦᱮᱸᱜᱼᱟ᱾ ᱤᱱᱟᱹ ᱠᱟᱛᱮ ᱫᱚ ᱢᱤᱫ ᱫᱷᱚᱢ ᱫᱚ ᱟᱨᱦᱚᱸ ᱦᱟᱛᱢᱟᱹᱨᱤ ᱢᱮᱞᱟ ᱨᱤᱧ ᱧᱟᱯᱟᱢ ᱮᱱᱟ᱾ ᱚᱸᱰᱮ ᱦᱚᱸ ᱚᱱᱠᱟ ᱜᱮ ᱦᱮᱡ ᱞᱮᱱᱟᱭ, ᱜᱟᱞᱢᱟᱨᱟᱣ ᱵᱟᱲᱟ ᱪᱮᱫ ᱠᱚᱪᱚ ᱱᱚᱝᱠᱟ ᱦᱟᱱᱠᱟ, ᱦᱟᱱᱛᱮ ᱥᱩᱨᱩᱜ ᱠᱟᱱᱟᱭ ᱮᱱᱛᱮ, ᱟᱨ ᱢᱚᱡᱽ ᱜᱮ ᱜᱟᱞᱢᱟᱨᱟᱣ ᱠᱚᱢᱟ ᱮᱱᱛᱮ ᱢᱚᱡᱽ ᱜᱮ ᱜᱟᱞᱢᱟᱨᱟᱜ ᱠᱟᱱ ᱛᱟᱦᱮᱸᱱᱟ᱾ ᱛᱚ ᱚᱱᱟ ᱤᱫᱤ ᱠᱟᱛᱮ ᱦᱮᱡ ᱞᱮᱱᱟᱭ᱾ ᱟᱨ ᱤᱱᱟᱹ ᱠᱷᱚᱱ ᱱᱚᱜᱼᱚᱭ ᱵᱟᱹᱨᱭᱟᱹ ᱦᱟᱹᱴᱭᱟᱹ ᱨᱮᱦᱚᱸ ᱚᱱᱠᱟ᱾ ᱩᱱ ᱨᱮᱦᱚᱸ ᱚᱱᱠᱟ ᱜᱮ ᱵᱟᱲᱟᱭ ᱜᱮᱭᱟ ᱩᱱᱤ ᱫᱚ ᱜᱤᱫᱽᱨᱟᱹ ᱦᱮᱱᱟᱭ ᱛᱟᱭᱟ, ᱡᱟᱶᱟᱭ ᱠᱟᱱᱟᱭ, ᱮᱱ ᱨᱮᱦᱚᱸ ᱤᱧ ᱥᱚᱸᱜᱮ ᱫᱟᱬᱟ ᱵᱟᱲᱟᱭ ᱠᱟᱱᱟᱭ, ᱪᱮᱫ ᱠᱚᱪᱚ ᱵᱚᱞᱮ ᱵᱟᱭ ᱦᱮᱡ ᱦᱚᱪᱚᱣᱟᱹᱧ ᱠᱟᱱᱟ, ᱪᱮᱠᱟ ᱦᱚᱪᱚᱣᱟᱹᱧ ᱠᱟᱱᱟ, ᱱᱚᱝᱠᱟ ᱦᱟᱱᱠᱟ᱾ ᱛᱚ ᱚᱱᱟ ᱤᱭᱟᱹᱛᱮ ᱛᱮᱥ ᱨᱮᱱᱟᱜ ᱩᱱ ᱨᱮᱫᱚ ᱧᱤᱫᱟᱹᱭ ᱟᱹᱜᱩ ᱦᱚᱴᱚ ᱠᱟᱹᱫᱤᱧᱟ ᱦᱟᱱᱟ ᱚᱲᱟᱜ᱾ ᱤᱧ ᱦᱮᱡ ᱮᱱᱟ᱾ ᱮᱜᱮᱨ ᱢᱮᱭᱟ ᱠᱚ, ᱪᱤᱠᱟ ᱢᱮᱭᱟ ᱠᱚ, ᱟᱫᱚ ᱚᱲᱟᱜ ᱫᱷᱟᱹᱨᱤᱡ ᱜᱮ ᱟᱹᱜᱩ ᱦᱚᱴᱚ ᱠᱟᱹᱫᱤᱧᱟ᱾ ᱟᱫᱚ ᱛᱤᱦᱤᱧ ᱫᱚ ᱪᱤᱠᱟ ᱞᱮᱠᱟᱛᱮ ᱦᱮᱡ ᱠᱟᱱᱟ? ᱟᱡ ᱛᱮ ᱦᱮᱡ ᱠᱟᱱᱟ ᱥᱮ ᱟᱢᱮᱢ ᱦᱚᱦᱚ ᱠᱟᱣᱫᱮᱭᱟ? ᱟᱡ ᱛᱮᱫᱚ ᱵᱟᱭ ᱦᱮᱡ ᱞᱮᱱᱟ᱾ ᱟᱹᱭᱩᱵ ᱮ ᱯᱷᱳᱱ ᱠᱮᱫᱟ, ᱩᱱᱤ ᱤᱧ ᱢᱤᱫᱴᱮᱡ ᱦᱚᱧᱦᱟᱨᱤᱧ ᱦᱟᱲᱟᱢᱟᱜ ᱨᱮ ᱯᱷᱳᱱ ᱠᱮᱫᱟ᱾ ᱦᱮᱸ᱾ ᱟᱨᱮ ᱢᱮᱱ ᱠᱮᱫᱟ, "ᱤᱧ ᱫᱚ ᱚᱱᱩᱯᱨᱤᱭᱟ ᱜᱚ ᱥᱚᱸᱜᱮᱧ ᱜᱟᱞᱢᱟᱨᱟᱜᱼᱟ᱾" ᱟᱫᱚ ᱩᱱᱠᱩ ᱠᱚ ᱢᱮᱱᱫᱟ, "ᱚᱱᱩᱯᱨᱤᱭᱟ ᱜᱚ ᱥᱚᱸᱜᱮ ᱪᱮᱫ ᱜᱟᱞᱢᱟᱨᱟᱜᱼᱟ?" ᱩᱱᱠᱩ ᱠᱚ ᱵᱩᱡᱷᱟᱹᱣ ᱠᱮᱫᱟ ᱤᱱᱟᱹ ᱨᱮᱜᱮ ᱱᱩᱭ ᱫᱚ ᱚᱠᱚᱭ ᱠᱟᱱ ᱪᱚ᱾ ᱛᱟᱭᱚᱢ ᱛᱮ ᱚᱱᱮ ᱠᱚ ᱮᱢᱟᱣᱟᱫᱤᱧᱟ ᱵᱚᱞᱮ, "ᱱᱚᱜᱼᱚᱭ ᱜᱟᱞᱢᱟᱨᱟᱜ ᱢᱮ, ᱥᱚᱦᱚᱨᱯᱩᱨ ᱠᱷᱚᱡ ᱯᱷᱳᱱ ᱦᱮᱡ ᱠᱟᱱᱟ᱾" ᱱᱩᱭ ᱫᱚ ᱥᱚᱦᱚᱨᱯᱩᱨ ᱨᱮᱱᱮ ᱞᱟᱹᱭᱟᱫ ᱠᱚᱣᱟ᱾ ᱦᱮᱸ᱾ ᱛᱟᱭᱚᱢ ᱛᱮᱧ ᱯᱷᱳᱱᱤᱧ ᱟᱛᱟᱝ ᱠᱮᱫᱟ, ᱜᱟᱞᱢᱟᱨᱟᱜ ᱠᱟᱹᱱᱟᱹᱧ, ᱛᱟᱭᱚᱢ ᱛᱮᱧ ᱟᱲᱟᱝ ᱟᱸᱡᱚᱢ ᱠᱮᱫᱟ ᱱᱩᱭ ᱠᱟᱱᱟᱭ᱾ ᱛᱟᱭᱚᱢ ᱛᱮᱫᱚ ᱪᱮᱫ ᱤᱧ ᱢᱮᱛᱟᱣᱟᱭᱟ? ᱚᱱᱠᱟᱭ ᱠᱟᱹᱱᱟᱹᱧ, ᱯᱷᱳᱱ ᱠᱮᱫᱟᱢ ᱫᱚ ᱪᱮᱫ? ᱵᱩᱜᱤ ᱡᱩᱫᱟᱹ ᱞᱤᱧ ᱜᱟᱞᱢᱟᱨᱟᱣᱱᱟ, ᱤᱱᱟᱹ ᱠᱟᱛᱮ ᱫᱚᱧ ᱢᱮᱛᱟ ᱫᱮᱭᱟ ᱪᱮᱫ, ᱦᱤᱡᱩᱜ ᱢᱮ ᱜᱟᱯᱟ᱾ ᱟᱫᱚ ᱱᱩᱭ ᱢᱮᱱ ᱠᱮᱫᱟ, ᱥᱟᱹᱨᱤᱱᱟᱜ? ᱦᱮᱸ, ᱥᱟᱹᱨᱤᱱᱟᱜ ᱦᱤᱡᱩᱜ ᱢᱮ᱾ ᱚᱲᱟᱜ ᱨᱮᱱ ᱪᱮᱫ ᱠᱚᱪᱚ ᱱᱚᱝᱠᱟ ᱦᱟᱱᱠᱟ ᱠᱚ ᱢᱮᱛᱟᱹᱧ ᱠᱟᱱᱟ, ᱚᱱᱟ ᱤᱫᱤ ᱛᱮ ᱤᱧ ᱫᱚ ᱵᱟᱹᱧ ᱥᱟᱦᱟᱣ ᱞᱮᱫᱟ, ᱚᱱᱠᱟ ᱫᱤᱧ ᱩᱱᱟᱹᱜ ᱡᱩᱫᱟᱹ ᱚᱲᱟᱜ ᱴᱷᱮᱱ ᱦᱚᱦᱚ ᱦᱚᱪᱚᱜᱼᱟ, ᱦᱮᱡ ᱦᱚᱪᱚᱣᱟᱱ ᱢᱮ᱾ ᱚᱱᱟᱛᱮ ᱯᱷᱳᱱ ᱠᱮᱫ ᱛᱮ ᱥᱟᱹᱨᱤᱱᱟᱜ ᱤᱧ ᱫᱚᱧ ᱦᱚᱦᱚ ᱟᱫᱮᱭᱟ᱾ ᱟᱨ ᱠᱷᱟᱡ ᱤᱱᱟᱹ ᱠᱟᱛᱮ ᱫᱚ ᱯᱷᱳᱱ ᱦᱚᱸ ᱵᱟᱹᱧ ᱯᱷᱳᱱ ᱠᱟᱫᱮ ᱛᱟᱦᱮᱸᱫ, ᱤᱧᱟᱹᱜ ᱫᱚ ᱢᱳᱵᱟᱭᱤᱞ ᱦᱚᱸ ᱵᱟᱹᱱᱩᱜ ᱛᱤᱧᱟᱹ᱾ ᱟᱨ ᱥᱮ ᱟᱭᱟᱜ ᱦᱚᱸ, ᱟᱭᱟᱜ ᱠᱷᱟᱡ ᱫᱚ ᱵᱟᱭ ᱯᱷᱳᱱ ᱫᱤᱧ ᱛᱟᱦᱮᱸᱫ ᱟᱭᱩᱵ ᱫᱚ, ᱮᱴᱟᱜ ᱦᱚᱲᱟᱜ ᱯᱷᱳᱱ ᱠᱮᱫᱟ, ᱮᱴᱟᱜ ᱦᱚᱲᱟᱜ ᱢᱳᱵᱟᱭᱤᱞ ᱛᱮ ᱯᱷᱳᱱ ᱠᱮᱫᱟ ᱵᱟᱵᱟ ᱟᱨᱮ᱾ ᱚ, ᱱᱩᱭ ᱠᱚᱲᱟ ᱜᱮ ᱯᱷᱳᱱ ᱞᱮᱫᱟ? ᱦᱮᱸ, ᱠᱚᱲᱟ ᱜᱮ᱾ ᱟᱫᱚ ᱦᱚᱦᱚ ᱫᱚ ᱟᱢ ᱜᱮᱢ ᱦᱚᱦᱚ ᱠᱟᱣᱫᱮᱭᱟ? ᱦᱚᱦᱚ ᱫᱚ ᱤᱧᱤᱧ ᱦᱚᱦᱚ ᱟᱫᱮᱭᱟ, ᱯᱷᱳᱱ ᱠᱮᱫᱟ, ᱚᱲᱟᱜ ᱨᱮᱠᱚ ᱮᱜᱮᱨ ᱫᱤᱧᱟ ᱛᱷᱚᱨ, ᱱᱚᱝᱠᱟ ᱦᱟᱱᱠᱟ ᱯᱷᱳᱱ ᱦᱮᱡ ᱮᱱᱟ ᱪᱤᱠᱟᱛᱮ? ᱦᱮᱸ᱾ ᱛᱚ ᱚᱱᱟ ᱤᱭᱟᱹᱛᱮ ᱤᱧ ᱫᱚ ᱥᱟᱹᱨᱤᱱᱟᱜ ᱤᱧ ᱦᱚᱦᱚ ᱟᱫᱮᱭᱟ, ᱵᱚᱞᱮ ᱦᱤᱡᱩᱜ ᱢᱮ᱾ ᱟᱫᱚ ᱚᱱᱟ ᱤᱭᱟᱹ ᱛᱮᱜᱮ ᱦᱮᱡ ᱟᱠᱟᱱᱟ, ᱦᱚᱦᱚ ᱟᱹᱜᱩ ᱟᱠᱟᱫᱮᱭᱟ᱾ ᱚ, ᱟᱪᱪᱷᱟ᱾ ᱦᱚᱦᱚ ᱟᱹᱜᱩ ᱠᱮᱫᱮᱭᱟ ᱟᱨ ᱥᱟᱵ ᱦᱚᱪᱚ ᱠᱮᱫᱮᱭᱟ᱾ ᱱᱚᱰᱮ ᱚᱲᱟᱜ ᱨᱮᱠᱚ ᱮᱜᱮᱨ ᱜᱮ ᱠᱟᱱᱟ᱾ ᱪᱮᱫᱟᱜ ᱮᱱᱛᱮᱫ ᱟᱢᱮᱢ ᱞᱟᱡᱟᱣ ᱵᱟᱲᱟᱭᱮᱫᱤᱧ ᱠᱟᱱᱟ, ᱚᱲᱟᱜ ᱨᱮᱠᱚ ᱮᱜᱮᱨ ᱧᱟ, ᱚᱲᱟᱜ ᱨᱮ ᱮᱜᱮᱨ ᱠᱚ ᱛᱟᱦᱮᱱᱟ, ᱵᱟᱲᱟᱭ ᱜᱮᱭᱟᱢ ᱜᱤᱫᱽᱨᱟᱹ ᱮᱸᱜᱟᱛ ᱠᱟᱱᱟᱭ ᱟᱨᱮ ᱛᱟᱦᱮᱱ ᱠᱟᱱᱟ, ᱤᱱᱟᱹᱜ ᱢᱩᱨᱩᱠᱤᱧ ᱛᱟᱦᱮᱱ ᱠᱟᱱᱟ ᱟᱨ ᱟᱢᱮᱢ ᱦᱟᱯᱮ, ᱦᱟᱯᱮ, ᱨᱚᱲ ᱞᱮᱜᱮ᱾ ᱟᱫᱚ ᱚᱱᱟ ᱤᱭᱟᱹᱛᱮ ᱥᱟᱹᱨᱤᱱᱟᱜ ᱤᱧ ᱫᱚᱧ ᱦᱚᱦᱚ ᱟᱹᱜᱩ ᱠᱮᱫ ᱢᱮᱭᱟ᱾ ᱛᱟᱦᱮᱱ ᱠᱟᱹᱱᱟᱹᱧ, ᱵᱟᱹᱧ ᱥᱟᱦᱟᱣ ᱫᱟᱲᱮᱭᱟᱫᱟ ᱱᱚᱝᱠᱟ ᱦᱟᱱᱠᱟ ᱠᱚ ᱢᱮᱛᱟᱣᱟᱫᱤᱧ ᱛᱮ, ᱟᱫᱚ ᱚᱱᱟᱛᱮ ᱤᱧ ᱫᱚᱧ ᱦᱚᱦᱚ ᱟᱹᱜᱩ ᱴᱷᱤᱠ ᱜᱮᱭᱟ, ᱦᱮᱸ, ᱢᱟ ᱟᱢ ᱯᱟᱹᱨᱤ ᱨᱚᱲ ᱞᱮᱢ᱾ ᱱᱚᱜᱼᱚᱭ ᱵᱚᱱ ᱧᱮᱞᱮᱫ ᱠᱤᱱᱟ᱾ ᱟᱡ ᱜᱮ ᱵᱚᱞᱮ ᱮᱱᱛᱮ ᱚᱱᱠᱟ ᱢᱤᱛᱟᱹᱧ ᱠᱟᱱ ᱛᱮ ᱤᱧ ᱦᱚᱧ ᱦᱮᱡ ᱮᱱᱟ᱾ ᱟᱨ ᱥᱟᱹᱨᱤᱱᱟᱜ ᱱᱚᱜᱼᱚᱭ ᱚᱠᱟ ᱢᱟᱞᱟ ᱠᱚᱯᱮ ᱧᱮᱞ ᱠᱮᱫ, ᱥᱮ ᱟᱹᱰᱤ ᱫᱤᱱ ᱠᱷᱚᱱ ᱜᱟᱞᱢᱟᱨᱟᱣ᱾ ᱢᱟᱞᱟ ᱫᱚ ᱚᱠᱚᱨ ᱚᱠᱟᱴᱟᱜ ᱠᱟᱱᱟ? ᱱᱚᱜᱼᱚᱭ ᱱᱚᱰᱮ᱾ ᱚᱱᱟ ᱫᱚ ᱵᱮᱱ ᱮᱯᱮᱢ ᱠᱟᱱᱟ? ᱟᱡ ᱜᱮ ᱦᱚᱨᱚᱜ ᱠᱟᱣᱫᱤᱧᱟ, ᱟᱠᱚ ᱚᱱᱟ ᱠᱚ ᱤᱭᱟᱹ ᱵᱟᱲᱟᱭ ᱠᱟᱱ ᱛᱟᱦᱮᱸᱫ᱾ ᱡᱷᱟᱜᱽᱲᱟ ᱫᱚ ᱟᱞᱚᱵᱮᱱ ᱡᱷᱟᱜᱽᱲᱟ᱾ ᱤᱧ ᱵᱟᱹᱧ ᱨᱚᱲ ᱮᱫᱟ, ᱟᱢ ᱛᱷᱤᱨ ᱛᱟᱲᱟᱢ᱾ ᱤᱧ ᱵᱟᱹᱧ ᱦᱚᱨᱚᱜ ᱵᱟᱝ, ᱢᱤᱫ ᱦᱚᱲ ᱜᱮ ᱨᱚᱲ ᱵᱮᱱ, ᱢᱤᱫ ᱦᱚᱲ ᱜᱮ ᱨᱚᱲ ᱵᱮᱱ᱾ ᱟᱢ ᱵᱚᱞᱮ ᱵᱟᱢ ᱦᱮᱸ, ᱢᱟ ᱨᱚᱲ ᱞᱮᱢ, ᱟᱢ ᱨᱚᱲ ᱢᱮ᱾ ᱟᱨ ᱱᱚᱜᱼᱚ ᱱᱟ ᱢᱟᱞᱟ ᱟᱠᱚ ᱠᱚ ᱚᱱᱮ ᱠᱚ ᱦᱩᱲᱩ ᱠᱚ ᱦᱮᱲᱦᱮᱫ ᱛᱟᱦᱮᱸᱜᱼᱟ᱾ ᱦᱮᱸ᱾ ᱚᱸᱰᱮ ᱰᱩᱵᱠᱩ ᱢᱮᱱᱟᱜᱼᱟ, ᱢᱮᱛᱟᱹᱧ ᱠᱟᱱᱟ, "ᱮ ᱥᱮᱝᱜᱟᱹ, ᱦᱮᱸ᱾ ᱟᱢ ᱨᱮᱱ ᱦᱚᱸ ᱵᱟᱹᱦᱩ ᱢᱮᱱᱟᱭ ᱛᱟᱢ, ᱟᱨ ᱤᱧ ᱨᱮᱱ ᱦᱚᱸ ᱡᱟᱶᱟᱭ ᱢᱮᱱᱟᱭ ᱛᱤᱧ᱾ ᱵᱚᱞᱮ ᱟᱞᱟᱝ ᱫᱚ ᱟᱪᱪᱷᱟ ᱵᱟᱞᱟᱝ ᱰᱷᱤᱞᱟᱹᱣ ᱠᱚᱣᱟ ᱩᱱᱠᱩ ᱫᱚ, ᱵᱚᱞᱮ ᱟᱢ ᱦᱚᱸ ᱫᱚᱦᱚᱭᱮᱢ ᱟᱨ ᱤᱧ ᱦᱚᱸᱧ ᱛᱟᱦᱮᱱ ᱜᱮᱭᱟ, ᱟᱞᱟᱝ ᱫᱚᱞᱟᱝ ᱛᱟᱦᱮᱱ ᱜᱮᱭᱟ, ᱱᱚᱜᱼᱚᱭ ᱢᱟᱞᱟᱧ ᱦᱚᱨᱚᱜ ᱟᱢ ᱠᱟᱱᱟ, ᱵᱟᱢ ᱵᱤᱥᱣᱟᱥᱚᱜ ᱠᱟᱱᱟ, ᱱᱚᱣᱟ ᱢᱟᱞᱟᱭ ᱮᱢ ᱠᱟᱹᱧ ᱟᱡ ᱜᱮ᱾" ᱚᱱᱟ ᱦᱚᱸ ᱤᱭᱟᱹ ᱫᱟᱨᱮ ᱵᱩᱴᱟᱹ ᱛᱟᱦᱮᱸ ᱠᱟᱱᱟ, ᱥᱮᱬᱟ ᱫᱟᱨᱮ ᱵᱩᱴᱟᱹ ᱛᱟᱦᱮᱸ ᱠᱟᱱᱟ᱾ ᱟᱨ ᱱᱤᱛ ᱯᱟᱥᱮᱡ ᱤᱧ ᱮᱱᱛᱮ ᱤᱧ ᱚᱱᱟ ᱵᱟᱹᱦᱩ ᱢᱮᱱᱟᱭ ᱛᱮ ᱱᱩᱭ ᱴᱷᱮᱱ ᱞᱤᱧ ᱯᱷᱳᱴᱳ ᱵᱟᱲᱟ ᱟᱠᱟᱱᱟ, ᱚᱱᱟ ᱯᱷᱳᱴᱳ ᱤᱧᱟᱹᱜ ᱢᱳᱵᱟᱭᱤᱞ ᱨᱮ ᱵᱟᱹᱱᱩᱜᱼᱟ᱾ ᱵᱟᱹᱦᱩ ᱢᱮᱱᱟᱭ ᱛᱤᱧ ᱫᱚ ᱵᱟᱹᱧ ᱫᱚᱦᱚ ᱫᱟᱲᱮᱭᱟᱜ ᱢᱳᱵᱟᱭᱤᱞ ᱨᱮᱢᱟ ᱡᱟᱦᱟᱱᱟᱜ ᱠᱚᱢᱟ᱾ ᱟᱫᱚ ᱱᱤᱛ ᱯᱟᱥᱮᱡ ᱜᱟᱛᱮ ᱠᱚᱲᱟ ᱴᱷᱮᱱ ᱩᱱᱠᱩ ᱠᱚᱦᱚᱸ ᱟᱹᱜᱩ ᱞᱮᱠᱚ ᱠᱷᱟᱡ ᱥᱮ ᱦᱳᱣᱟᱴᱥᱮᱯ ᱨᱮᱦᱚᱸ ᱫᱚᱦᱚ ᱠᱟᱜ ᱠᱷᱟᱡ ᱠᱚ ᱵᱚᱞᱮ ᱠᱚ ᱧᱮᱞ ᱫᱟᱲᱮᱭᱟᱜᱼᱟ᱾ ᱱᱚᱜᱼᱚ ᱱᱚᱰᱮ ᱦᱮᱡ ᱟᱠᱟᱱᱟ ᱵᱚᱞᱮ, ᱱᱚᱰᱮ ᱦᱮᱡ, ᱱᱚᱜᱼᱚ ᱱᱚᱝᱠᱟ ᱠᱟᱹᱫᱤᱧᱟᱭ ᱵᱚᱞᱮ, ᱟᱨ ᱞᱤᱧ ᱯᱷᱳᱴᱳ ᱟᱠᱟᱱᱟ᱾ ᱦᱮᱸ ᱵᱚᱞᱮ, ᱛᱤᱦᱤᱧ ᱠᱷᱚᱡ ᱫᱚ ᱱᱚᱝᱠᱟ ᱜᱮᱞᱟᱝ ᱛᱟᱦᱮᱱᱟ᱾ ᱟᱨ ᱵᱟᱞᱟᱝ ᱪᱷᱟᱯᱟᱰᱟᱜᱼᱟ, ᱟᱨ ᱱᱚᱜᱼᱚᱭ ᱢᱟᱞᱟᱧ ᱮᱢᱟᱣᱟᱫ ᱢᱮᱭᱟ, ᱤᱧᱟᱹᱜ ᱢᱚᱡᱽ ᱛᱮ ᱵᱚᱞᱮ ᱤᱧ ᱯᱷᱳᱴᱳ ᱠᱟᱱᱟ᱾ ᱟᱫᱚ ᱛᱷᱚᱲᱟ ᱜᱟᱱ ᱚᱱᱟᱧ ᱥᱩᱴ ᱧᱚᱜ ᱠᱟᱹᱫᱟᱹᱧ ᱞᱟᱹᱴᱩ ᱢᱳᱵᱟᱭᱤᱞ ᱛᱮ᱾ ᱦᱮᱸ᱾ ᱟᱫᱚ ᱱᱚᱣᱟ ᱨᱮᱫᱚ ᱵᱟᱹᱱᱩᱜᱼᱟ, ᱵᱚᱞᱮ ᱜᱟᱛᱮ ᱠᱚᱲᱟ ᱴᱷᱮᱱ ᱤᱧ ᱫᱚᱦᱚᱭᱮᱫᱟ᱾ ᱵᱟᱹᱦᱩ ᱢᱮᱱᱟᱭ ᱛᱤᱧ ᱚᱲᱟᱜ ᱨᱮᱢᱟ, ᱚᱱᱟ ᱤᱭᱟᱹᱛᱮ ᱚᱱᱟ ᱠᱚᱞ ᱱᱚᱢᱵᱚᱨ ᱟᱨ ᱚᱱᱟ ᱤᱭᱟᱹ ᱠᱚᱫᱚ ᱤᱧᱟᱹᱜ ᱢᱳᱵᱟᱭᱤᱞ ᱨᱮ ᱵᱟᱹᱧ ᱫᱚᱦᱚᱭᱮᱫᱟ᱾ ᱛᱚᱵᱮ ᱚᱱᱟ ᱵᱷᱤᱰᱤᱭᱳ ᱦᱚᱸ ᱢᱮᱱᱟᱜ ᱜᱮᱭᱟ, ᱚᱠᱟᱴᱟᱜ ᱮᱢ ᱥᱩᱴ ᱠᱟᱫᱟ ᱚᱱᱟ ᱵᱷᱤᱰᱤᱭᱳ ᱦᱚᱸ ᱢᱮᱱᱟᱜ ᱜᱮᱭᱟ ᱟᱢ ᱴᱷᱮᱱ? ᱵᱷᱤᱰᱤᱭᱳ ᱫᱚ ᱵᱟᱝ ᱠᱟᱱᱟ, ᱯᱷᱳᱴᱳ᱾ ᱟᱫᱚ ᱯᱷᱳᱴᱳ ᱠᱟᱱᱟ? ᱯᱟᱥᱮᱡ ᱢᱮᱱᱟᱜ ᱠᱷᱟᱡ ᱫᱚ ᱢᱮᱱᱟᱜ ᱜᱮᱭᱟ᱾ ᱟᱪᱪᱷᱟ, ᱴᱷᱤᱠ ᱜᱮᱭᱟ ᱛᱚᱵᱮ, ᱦᱮᱸ ᱢᱟ᱾ ᱫᱚ ᱱᱚᱣᱟ ᱠᱟᱱᱟ ᱱᱚᱣᱟ, ᱟᱨ ᱱᱩᱭᱟᱜ ᱠᱟᱱ ᱜᱮᱭᱟ, ᱟᱨ ᱱᱤᱛᱚᱜ ᱵᱚᱞᱮ ᱢᱮᱱᱫᱟ ᱨᱮᱡ ᱠᱟᱫᱤᱧᱟ᱾ ᱨᱮᱡ ᱫᱚ ᱵᱟᱝ ᱦᱩᱭᱩᱜᱼᱟ, ᱪᱤᱠᱟ ᱦᱩᱭᱩᱜᱼᱟ? ᱪᱤᱠᱟ ᱵᱟᱝ ᱦᱩᱭᱩᱜᱼᱟ? ᱤᱧ ᱫᱚᱧ ᱮᱢᱟᱣ ᱟᱠᱟᱫ ᱢᱮᱭᱟ, ᱤᱧᱟᱹᱜ ᱥᱟᱢᱟᱱ ᱤᱧ ᱫᱚᱧ ᱮᱢᱟᱣᱟᱢᱟ, ᱪᱤᱠᱟ ᱞᱟᱹᱜᱤᱫ ᱤᱧ ᱮᱢᱟᱣᱟᱢᱟ? ᱜᱚᱜᱚ ᱛᱟᱠᱚ ᱴᱷᱮᱱ ᱞᱟᱹᱭ ᱠᱮᱭᱟ, ᱤᱧ ᱢᱟ ᱛᱟᱠᱚ ᱢᱮᱱᱟᱜ ᱠᱚᱣᱟ, ᱩᱱᱠᱩ ᱴᱷᱮᱱ ᱞᱟᱹᱭ ᱠᱮᱭᱟ᱾ ᱪᱮᱫ ᱞᱟᱹᱜᱤᱫ ᱵᱟᱢ ᱞᱟᱹᱭᱟ? ᱵᱚᱞᱮ ᱦᱟᱸᱰᱮᱧ ᱡᱟᱶᱟᱭᱮᱱᱟ, ᱱᱩᱭ ᱪᱮᱫ ᱞᱟᱹᱜᱤᱫ ᱡᱤᱞ ᱡᱚᱨᱮᱧᱟ? ᱥᱮ ᱪᱮᱫ ᱦᱚᱸ ᱵᱚᱭᱦᱟ ᱠᱚ? ᱴᱷᱤᱠ ᱜᱮᱭᱟ᱾ ᱪᱮᱫ ᱞᱟᱹᱜᱤᱫ ᱤᱧᱟᱹᱜ ᱯᱚᱨᱤᱵᱟᱨ ᱢᱮᱱᱟᱜᱼᱟ, ᱤᱧ ᱨᱮᱱ ᱜᱤᱫᱽᱨᱟᱹ ᱢᱮᱱᱟᱜ ᱠᱚ ᱛᱤᱧᱟ, ᱢᱟᱱᱮ ᱠᱟᱹᱴᱤᱡ ᱢᱟᱪᱷᱟ ᱜᱷᱟᱨᱚᱸᱡᱽ ᱢᱮᱱᱟᱜ ᱛᱤᱧᱟ᱾ ᱪᱮᱫ ᱞᱮᱠᱟᱢ ᱥᱚᱸᱜᱮ ᱚᱱᱠᱟ ᱤᱭᱟᱹ ᱵᱟᱲᱟᱭᱟ? ᱪᱮᱫ ᱞᱟᱹᱜᱤᱫ ᱤᱧ ᱫᱷᱟᱢᱠᱟᱣ? ᱯᱷᱟᱞᱛᱩᱢ ᱞᱟᱹᱭ᱾ ᱟᱢ ᱞᱟᱹᱭ ᱞᱮᱠᱷᱟᱡ ᱪᱤᱠᱟ ᱞᱮᱠᱷᱟᱡ? ᱪᱮᱫ ᱞᱟᱹᱜᱤᱫ ᱮᱢ ᱫᱷᱟᱢᱠᱟᱣ? ᱤᱧ ᱫᱚ ᱥᱮᱱᱚᱜ ᱦᱤᱡᱩᱜ ᱦᱚᱲ ᱠᱟᱹᱱᱟᱹᱧ, ᱧᱮᱞ ᱢᱮ᱾ ᱥᱮᱱᱚᱜ ᱠᱟᱹᱱᱟᱹᱧ, ᱦᱤᱡᱩᱜ ᱠᱟᱹᱱᱟᱹᱧ᱾ ᱵᱟᱢ ᱵᱟᱲᱟᱭᱟ ᱩᱱᱤ ᱫᱚ ᱡᱟᱶᱟᱭ ᱚᱲᱟᱜ ᱨᱮ ᱟᱢᱟᱜ ᱚᱠᱟᱛ ᱵᱟᱝ ᱛᱟᱦᱮᱱ ᱛᱟᱢ ᱠᱷᱟᱡ, ᱦᱮᱸ ᱢᱟ, ᱟᱞᱚᱵᱮᱱ ᱡᱷᱟᱜᱽᱲᱟᱜᱼᱟ, ᱡᱷᱟᱜᱽᱲᱟ ᱠᱟᱛᱮ ᱫᱚ ᱠᱟᱹᱢᱤ ᱵᱟᱭ ᱮᱢ ᱛᱟᱵᱮᱱᱟ, ᱢᱟ ᱜᱟᱞᱢᱟᱨᱟᱣ ᱢᱮᱱᱟᱜ ᱜᱮᱭᱟ᱾ ᱥᱮ ᱪᱮᱫ? ᱵᱟᱭ ᱜᱟᱞᱢᱟᱨᱟᱣ ᱠᱚᱜᱼᱟ, ᱵᱚᱞᱮ ᱟᱡ ᱴᱷᱮᱱ ᱵᱚᱛᱚᱨ ᱛᱟᱦᱮᱱ ᱠᱷᱟᱡ᱾ ᱦᱮᱸ, ᱵᱚᱞᱮ ᱟᱞᱚᱵᱮᱱ ᱡᱷᱟᱜᱽᱲᱟᱜᱼᱟ ᱱᱤᱛᱚᱜ ᱫᱚ᱾ ᱵᱟᱭ ᱜᱟᱞᱢᱟᱨᱟᱣ ᱠᱚᱜᱼᱟ, ᱢᱟᱱ ᱠᱮ ᱪᱚᱞᱚ ᱟᱡ ᱨᱮᱱ, ᱢᱮᱛᱟᱜ ᱢᱮ ᱠᱟᱹᱴᱤᱡ ᱠᱚᱲᱟ, ᱵᱚᱞᱮ ᱡᱟᱦᱟᱸ ᱠᱷᱚᱡ ᱠᱟᱹᱴᱤᱡ ᱠᱚᱲᱟ, ᱦᱮᱸ᱾ ᱩᱱᱠᱩ ᱥᱚᱸᱜᱮ ᱠᱚ ᱵᱚᱞᱮ ᱜᱟᱞᱢᱟᱨᱟᱣ ᱫᱟᱲᱮᱭᱟᱜᱼᱟ᱾ ᱦᱚᱧᱦᱟᱨ ᱦᱟᱲᱟᱢ ᱴᱷᱮᱱ ᱯᱷᱳᱱ ᱫᱟ, ᱵᱟᱨ ᱵᱟᱨ ᱤᱧ ᱯᱷᱳᱱ ᱫᱟ, ᱨᱚᱲ ᱵᱟᱢ ᱟᱹᱭᱠᱟᱹᱣ ᱫᱟ, ᱵᱟᱢ ᱵᱚᱛᱚᱨᱚᱜ ᱠᱟᱱᱟ, ᱪᱩᱴᱩᱝ ᱞᱟᱜᱟᱣᱟᱢ ᱠᱟᱱᱟ, ᱵᱚᱞᱮ ᱪᱮᱫ ᱦᱚᱲ ᱠᱟᱱ ᱜᱤᱭᱟᱹᱧ? ᱪᱚᱴ ᱞᱟᱜᱟᱣ ᱧᱚᱜ ᱩᱱᱤ ᱴᱷᱮᱱ ᱯᱷᱳᱱ ᱟᱨ ᱢᱮᱛᱟᱭ ᱱᱩᱭ ᱥᱚᱸᱜᱮᱧ ᱜᱟᱞᱢᱟᱨᱟᱜᱼᱟ᱾ ᱟᱫᱚ ᱩᱱᱤ ᱫᱚ ᱪᱮᱫ ᱞᱮᱠᱟᱭ ᱟᱹᱭᱠᱟᱹᱣᱟ? ᱜᱟᱞᱢᱟᱨᱟᱜ ᱠᱟᱱᱟ, ᱵᱟᱢ ᱵᱟᱲᱟᱭᱟ ᱯᱷᱟᱞᱱᱟ ᱦᱚᱲ ᱫᱚ ᱚᱠᱚᱭ ᱦᱚᱲ ᱠᱟᱱᱟ? ᱟᱫᱚ ᱪᱮᱫ ᱞᱟᱹᱜᱤᱫ ᱢᱮᱛᱟᱭᱟ ᱢᱮᱱᱛᱮ ᱱᱩᱭ ᱥᱚᱸᱜᱮᱧ ᱜᱟᱞᱢᱟᱨᱟᱜᱼᱟ? ᱟᱫᱚ ᱵᱟᱢ ᱵᱟᱲᱟᱭᱟ ᱯᱷᱟᱞᱱᱟ ᱦᱚᱲ ᱚᱠᱚᱭ ᱠᱟᱱᱟ? ᱚᱱᱟ ᱢᱟ ᱰᱟᱣᱩᱴ ᱵᱟᱝ ᱦᱮᱡ ᱟᱢ ᱠᱟᱱᱟ, ᱚᱱᱟ ᱩᱛᱟᱹᱨ ᱢᱮᱱᱫᱟ ᱵᱚᱞᱮ, ᱚ, ᱤᱧ ᱨᱮᱱ ᱤᱭᱟᱹ ᱠᱟᱱᱟᱭ ᱥᱮ ᱪᱮᱫ? ᱵᱟᱲᱟᱭ ᱜᱮᱭᱟ᱾ ᱤᱧ ᱨᱮᱱ ᱤᱭᱟᱹ ᱠᱟᱱᱟᱭ, ᱜᱟᱞᱢᱟᱨᱟᱜ ᱟᱹᱧ᱾